ᱡᱚᱦᱟᱨ, ᱤᱧ ᱠᱷᱩᱠᱩᱢᱚᱱᱤ ᱦᱮᱢᱵᱨᱚᱢ᱾ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱵᱟᱹᱥᱭᱟᱹᱢ ᱵᱮᱣᱨᱟ ᱠᱷᱚᱵᱚᱨ ᱟᱠᱷᱲᱟ ᱨᱮ᱾ ᱯᱩᱭᱞᱩ ᱨᱮᱵᱚ ᱧᱮᱞᱟ ᱯᱷᱮᱰᱟᱛ ᱠᱷᱚᱵᱚᱨ᱾ ᱥᱤᱵᱥᱮᱱᱟ ᱨᱮᱱ ᱱᱮᱛᱟ ᱥᱚᱧᱡᱚᱭ ᱨᱟᱩᱛ ᱞᱟᱹᱭ ᱟᱠᱟᱫᱟᱭ, ᱯᱤᱮᱢ ᱢᱳᱫᱤ ᱫᱚ ᱫᱤᱥᱚᱢ ᱟᱨ ᱵᱤᱡᱮᱯᱤ ᱨᱮᱱ ᱥᱚᱨᱮᱥ ᱱᱮᱛᱟ ᱠᱟᱱᱟᱭ᱾ ᱳᱭᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱮᱱᱟᱨᱡᱤᱭᱟᱜ ᱩᱪᱷᱟᱹᱱ, ᱵᱮᱝᱜᱚᱞ ᱨᱮᱱ ᱪᱟᱹᱥᱤ ᱠᱚ ᱥᱮᱨᱢᱟ ᱯᱤᱪᱷᱩ 10,000 ᱴᱟᱠᱟ ᱠᱟᱛᱮ ᱠᱚ ᱧᱟᱢᱟ᱾ ᱵᱤᱦᱟᱨ ᱵᱟᱸᱠᱟ ᱢᱟᱫᱽᱨᱟᱥᱟ ᱵᱳᱢ ᱵᱞᱟᱥᱴ ᱜᱷᱚᱴᱚᱱ ᱨᱮ ᱮᱥᱯᱤ ᱚᱨᱵᱤᱱᱫ ᱠᱩᱢᱟᱨ ᱜᱩᱯᱛᱟ ᱞᱟᱹᱭ ᱟᱠᱟᱫᱟᱭ, ᱱᱚᱣᱟ ᱟᱭᱤᱰᱤ ᱵᱞᱟᱥᱴ ᱫᱚ ᱵᱟᱝ ᱠᱟᱱᱟ᱾ ᱡᱷᱟᱲᱠᱷᱚᱸᱰ ᱯᱚᱱᱚᱛ ᱥᱤᱨᱟᱹ ᱢᱚᱱᱛᱨᱤ ᱦᱮᱢᱚᱱᱛ ᱥᱚᱨᱮᱱ 10 ᱪᱟᱱᱟᱪ ᱟᱨ 12 ᱪᱟᱱᱟᱪ ᱨᱮᱱ ᱯᱟᱹᱴᱷᱩᱣᱟᱹ ᱠᱚᱣᱟᱜ ᱵᱤᱰᱟᱹᱣ ᱵᱟᱹᱛᱤᱞ ᱨᱮᱱᱟᱜ ᱠᱟᱰᱮᱨ ᱮ ᱦᱟᱛᱟᱣ ᱟᱠᱟᱫᱟ᱾ ᱨᱟᱡᱽᱫᱷᱟᱱᱤ ᱫᱤᱞᱞᱤ ᱨᱮ ᱠᱳᱨᱳᱱᱟ ᱟᱡᱟᱨ ᱛᱮ 24 ᱴᱟᱲᱟᱝ ᱢᱩᱫᱽᱨᱮ 305 ᱜᱚᱴᱟᱝ ᱢᱟᱹᱱᱢᱤ ᱠᱚ ᱥᱤᱵᱚᱲ ᱦᱚᱪᱚ ᱟᱠᱟᱱᱟ ᱟᱨ 44 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱱᱤᱛ ᱵᱚᱱ ᱧᱮᱞᱟ ᱥᱟᱢᱮᱞᱟᱭ ᱠᱷᱚᱵᱚᱨ᱾ ᱳᱭᱮᱥᱴ ᱵᱮᱝᱜᱚᱞ ᱨᱮᱱ ᱪᱟᱹᱥᱤ ᱠᱚ ᱥᱮᱨᱢᱟ ᱯᱤᱪᱷᱩ 10,000 ᱴᱟᱠᱟ ᱠᱟᱛᱮ ᱠᱚ ᱧᱟᱢᱟ, ᱱᱚᱣᱟ ᱠᱟᱛᱷᱟᱭ ᱞᱟᱹᱭ ᱠᱮᱫᱟ ᱳᱭᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱮᱱᱟᱨᱡᱤ᱾ ᱱᱚᱣᱟ ᱫᱚ ᱠᱨᱤᱥᱚᱠ ᱵᱚᱱᱫᱷᱩ ᱭᱳᱡᱚᱱᱟ ᱯᱟᱦᱴᱟ ᱥᱮᱱ ᱠᱷᱚᱱ ᱠᱚ ᱧᱟᱢᱟ᱾ ᱟᱨᱦᱚᱸᱭ ᱞᱟᱹᱭ ᱟᱠᱟᱫᱟ, ᱡᱟᱦᱟᱸᱭ ᱪᱟᱹᱥᱤ ᱠᱚ ᱴᱷᱮᱱ 1 ᱮᱠᱚᱨ ᱡᱟᱭᱜᱟ ᱢᱮᱱᱟᱜ ᱟᱠᱟᱫᱟ, ᱩᱱᱠᱩ 4,000 ᱴᱟᱠᱟ ᱠᱟᱛᱮ ᱠᱚ ᱧᱟᱢᱟ᱾ ᱢᱚᱦᱟᱨᱟᱥᱴᱨᱚ ᱥᱤᱨᱟᱹ ᱢᱚᱱᱛᱨᱤ ᱩᱫᱽᱫᱷᱚᱵ ᱴᱷᱟᱠᱨᱮ ᱟᱨ ᱥᱚᱧᱡᱚᱭ ᱨᱟᱩᱛ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱟᱶ ᱠᱤᱱ ᱧᱟᱯᱟᱢ ᱮᱱᱟ᱾ ᱚᱱᱟ ᱛᱟᱭᱚᱢ ᱥᱚᱧᱡᱚᱭ ᱨᱟᱩᱛ ᱫᱤᱥᱩᱣᱟᱹ ᱰᱚᱜᱚᱨᱤᱭᱟᱹ ᱠᱚ ᱛᱟᱞᱟᱨᱮᱭ ᱞᱟᱹᱭ ᱞᱮᱫᱟ, ᱢᱳᱫᱤ ᱫᱚ ᱫᱤᱥᱚᱢ ᱟᱨ ᱵᱤᱡᱮᱯᱤ ᱨᱮᱱ ᱥᱚᱨᱮᱥ ᱱᱮᱛᱟ ᱠᱟᱱᱟᱭ᱾ ᱟᱨ ᱛᱮᱦᱮᱧ ᱡᱟᱦᱟᱸ ᱵᱤᱡᱮᱯᱤᱭᱟᱜ ᱴᱷᱟᱶ ᱫᱤᱥᱚᱢ ᱨᱮ ᱢᱮᱱᱟᱜ ᱟᱠᱟᱫᱟ, ᱚᱱᱟ ᱫᱚ ᱢᱟᱨᱟᱝ ᱢᱚᱱᱛᱨᱤ ᱱᱚᱨᱮᱱᱫᱨᱚ ᱢᱳᱫᱤ ᱦᱚᱛᱮ ᱛᱮᱜᱮ᱾ ᱢᱚᱦᱟᱨᱟᱥᱴᱨᱚ ᱯᱚᱱᱚᱛ ᱨᱮᱱᱟᱜ OBC reservation in promotion, crop insurance, GST, corona vaccination ᱟᱨᱦᱚᱸ ᱮᱢᱟᱱ ᱞᱮᱠᱟᱱᱟᱜ ᱠᱟᱛᱷᱟ ᱤᱫᱤ ᱠᱟᱛᱮ ᱦᱚᱸᱠᱚ ᱜᱟᱯᱟᱞᱢᱟᱨᱟᱣ ᱠᱮᱫᱟ᱾ ᱦᱚᱞᱟ ᱪᱟᱹᱥᱤ ᱱᱮᱛᱟ ᱨᱟᱠᱮᱥ ᱴᱤᱠᱟᱭᱮᱛ ᱳᱭᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱥᱟᱞᱟᱜ ᱮ ᱧᱟᱯᱟᱢ ᱮᱱᱟ ᱟᱨ ᱪᱟᱹᱥᱤ ᱠᱚᱣᱟᱜ ᱪᱟᱞᱟᱜ ᱠᱟᱱ ᱦᱩᱞᱥᱟᱹᱭ ᱨᱮ ᱟᱡᱟᱜ ᱜᱚᱲᱚᱭ ᱠᱷᱚᱡ ᱮᱱᱟ᱾ ᱢᱚᱢᱚᱛᱟ ᱵᱮᱱᱟᱨᱡᱤ ᱪᱟᱹᱥᱤ ᱠᱚ ᱜᱚᱲᱚ ᱮᱢ ᱨᱮᱱᱟᱜ ᱠᱟᱛᱷᱟ ᱦᱚᱸᱭ ᱞᱟᱹᱭ ᱟᱠᱟᱫᱟ᱾ वहाँ ठीक रहा। हमने उनसे पूछा कि यहाँ पे क्या क्या योजनाएं चल रही हैं और क्या बेहतर योजनाएं हो सकती है बंगाल के किसानों के लिए। उन्होंने पूरी योजनाओं का डाटा उन्होंने दिया अपना कि ये योजनाएं हमारी यहाँ पे चल रही है। और उन्होंने कहा कि हमने जो तीन काले कानून आ रहे हैं, उनके विरोध में पहले भी किसानों को समर्थन दिया और हमारा समर्थन अब भी किसानों के साथ में हम खड़े हुए हैं, यहाँ की सरकार, ये उन्होंने कहा। ᱦᱚᱞᱟ ᱚᱱᱫᱷᱨᱚ ᱯᱨᱚᱫᱮᱥ ᱥᱤᱨᱟᱹ ᱢᱚᱱᱛᱨᱤ YS ᱡᱚᱜᱚᱱ ᱢᱳᱦᱚᱱ ᱨᱮᱰᱰᱤ Information and Broadcasting Union Minister Prakash ᱡᱟᱵᱷᱨᱮᱠᱚᱨ ᱥᱟᱞᱟᱜ ᱮ ᱧᱟᱯᱟᱢ ᱮᱱᱟᱭ ᱟᱡᱟᱜ ᱚᱲᱟᱜ ᱨᱮ᱾ ᱡᱚᱜᱚᱱ ᱢᱳᱦᱚᱱ ᱨᱮᱰᱰᱤ ᱟᱨᱦᱚᱸ ᱧᱟᱯᱟᱢ ᱟᱠᱟᱱᱟᱭ ᱵᱷᱟᱭᱤᱥ ᱪᱮᱭᱟᱨᱢᱮᱱ ᱰᱚᱠᱴᱚᱨ ᱨᱟᱡᱤᱵ ᱠᱩᱢᱟᱨ ᱥᱟᱞᱟᱜ᱾ ᱩᱱᱤ ᱫᱚ ᱫᱤᱞᱞᱤ ᱨᱮᱱ ᱢᱚᱱᱛᱨᱤ ᱠᱚ ᱥᱟᱞᱟᱜ ᱧᱟᱯᱟᱢ ᱞᱟᱹᱜᱤᱫ 2 ᱢᱟᱦᱟ ᱫᱤᱞᱞᱤ ᱨᱮᱜᱮ ᱛᱟᱦᱮᱱᱟᱭ᱾ ᱱᱚᱣᱟ ᱢᱤᱴᱤᱝ ᱫᱚ ᱯᱳᱞᱟᱣᱟᱨᱟᱢ ᱯᱨᱚᱡᱮᱠᱴ ᱵᱟᱠᱷᱨᱟ ᱛᱮ ᱜᱟᱯᱟᱞᱢᱟᱨᱟᱣ ᱞᱟᱹᱜᱤᱫ᱾ ᱱᱚᱣᱟ ᱠᱳᱨᱳᱱᱟ ᱦᱟᱞᱚᱛ ᱨᱮ ᱠᱳᱨᱳᱱᱟ ᱟᱡᱟᱨ ᱛᱮ ᱟᱭᱢᱟ ᱢᱟᱹᱱᱢᱤ ᱠᱚ ᱥᱤᱵᱚᱲ ᱦᱚᱪᱚᱜ ᱠᱟᱱᱟ᱾ ᱚᱱᱟ ᱠᱷᱟᱹᱛᱤᱨ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ 10 ᱪᱟᱱᱟᱪ ᱟᱨ 12 ᱪᱟᱱᱟᱪ ᱨᱮᱱ ᱯᱟᱹᱴᱷᱩᱣᱟᱹ ᱠᱚᱣᱟᱜ ᱵᱤᱰᱟᱹᱣ ᱵᱟᱹᱛᱤᱞ ᱨᱮᱱᱟᱜ ᱠᱟᱰᱮᱨ ᱮ ᱦᱟᱛᱟᱣ ᱠᱮᱫᱟ᱾ ᱦᱚᱞᱟ ᱡᱷᱟᱲᱠᱷᱚᱸᱰ CM tweet ᱛᱟᱞᱟᱛᱮ ᱞᱟᱹᱭ ᱟᱠᱟᱫᱟᱭ ᱟᱨ ᱱᱚᱣᱟ ᱠᱟᱛᱷᱟᱭ ᱥᱚᱫᱚᱨ ᱟᱠᱟᱫᱟ᱾ ᱱᱤᱭᱟᱹ ᱥᱮᱨᱢᱟ ᱜᱩᱴ 7.5 ᱞᱟᱠᱷ ᱵᱤᱱᱤᱰᱤᱭᱟᱹ ᱵᱤᱰᱟᱹᱣ ᱠᱚ ᱮᱢ ᱠᱮᱭᱟ᱾ ᱵᱤᱱᱤᱰ ᱫᱚ 4 ᱟᱱ ᱢᱮ ᱦᱤᱞᱚᱜ ᱮᱛᱚᱦᱚᱵ ᱨᱮᱱᱟᱜ ᱠᱟᱛᱷᱟ ᱛᱟᱦᱮᱸ ᱠᱟᱱᱟ᱾ ᱱᱚᱣᱟ ᱵᱤᱰᱟᱹᱣ ᱦᱟᱹᱯᱤᱫ ᱞᱟᱹᱜᱤᱫ ᱡᱷᱟᱲᱠᱷᱚᱸᱰ ᱨᱮᱱ ᱢᱟᱨᱮ ᱥᱤᱨᱟᱹ ᱢᱚᱱᱛᱨᱤ ᱨᱚᱜᱷᱩᱵᱚᱨ ᱫᱟᱥ ᱦᱚᱸ ᱦᱮᱢᱚᱱᱛ ᱥᱚᱨᱮᱱ ᱵᱮᱣᱨᱟ ᱥᱟᱠᱟᱢ ᱮ ᱠᱩᱞ ᱠᱟᱣᱫᱮᱭᱟ᱾ ᱵᱤᱦᱟᱨ ᱵᱟᱸᱠᱟ ᱛᱷᱚᱱᱚᱛ ᱴᱚᱴᱷᱟ ᱨᱮᱱᱟᱜ ᱪᱟᱢᱨᱮᱞᱤ ᱱᱟᱯᱛᱚᱞᱤᱭᱟ ᱨᱮ ᱦᱚᱞᱟ ᱵᱳᱢ ᱵᱞᱟᱥᱴ ᱦᱩᱭ ᱞᱮᱱᱟ᱾ ᱱᱚᱣᱟ ᱵᱳᱢ ᱵᱞᱟᱥᱴ ᱨᱮ ᱢᱟᱫᱽᱨᱟᱥᱟ ᱨᱟᱹᱯᱩᱫ ᱮᱱᱛᱮ ᱢᱤᱫ ᱦᱚᱲᱮ ᱜᱚᱡ ᱜᱩᱨ ᱮᱱᱟ᱾ ᱥᱮᱱᱴᱨᱟᱞ IB, ATS ᱟᱨ SIT ᱱᱚᱣᱟ ᱜᱷᱚᱴᱚᱱ ᱠᱚ ᱛᱩᱱᱠᱷᱤᱭᱮᱫᱟ᱾ ᱰᱤᱮᱢ ᱥᱩᱦᱟᱥ ᱵᱷᱚᱜᱚᱛ ᱟᱨ ᱮᱥᱯᱤ ᱚᱨᱵᱤᱱᱫ ᱠᱩᱢᱟᱨ ᱜᱩᱯᱛᱟ ᱠᱤᱱ ᱞᱟᱹᱭ ᱟᱠᱟᱫᱟ, ᱱᱚᱣᱟ ᱵᱞᱟᱥᱴ ᱫᱚ ᱟᱭᱤᱰᱤ ᱵᱞᱟᱥᱴ ᱫᱚ ᱵᱟᱝ ᱛᱟᱦᱮᱸ ᱠᱟᱱᱟ᱾ हम लोग देख रहे हैं कि चल रहा है कि आईईडी हो सकता है या है। अभी तक इस तरह का कोई भी साक्ष्य हमारे पास नहीं है उस घटनास्थल पर जिसको हम आईईडी कहें, क्योंकि आईईडी में बहुत सारी चीज़ें होती हैं। आप लोग बहुत विस्तार से, कई लोग लिख रहे हैं, चल रहा है। आईईडी में उसका रिमोट होता है, उसकी बैटरी होती है, उसका तार होता है, बहुत सारी चीज़ें होती हैं जो कहीं से इन सब चीज़ों को हम लोग कहीं से कुछ नहीं मिला। इसलिए हम लोग बिल्कुल अभी इसको रूल आउट कर रहे हैं। इस तरह का कोई आईईडी का एविडेंस हमारे पास नहीं है जिससे कि हम लोग कहें कि कोई ऐसी घटना है। हाँ, जो देशी बम का एविडेंस है वो पूरी तरह से हम लोग को मिला है, एटीएस की टीम को भी मिला है। ᱨᱟᱡᱽᱫᱷᱟᱱᱤ ᱫᱤᱞᱞᱤ ᱨᱮ ᱠᱳᱨᱳᱱᱟ ᱟᱡᱟᱨ ᱛᱮ 24 ᱴᱟᱲᱟᱝ ᱢᱩᱫᱽᱨᱮ 305 ᱜᱚᱴᱟᱝ ᱢᱟᱹᱱᱢᱤ ᱠᱚ ᱥᱤᱵᱚᱲ ᱦᱚᱪᱚ ᱟᱠᱟᱱᱟ ᱟᱨ 44 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱚᱱᱠᱟᱜᱮ 24 ᱴᱟᱲᱟᱝ ᱢᱩᱫᱽ ᱨᱮᱜᱮ 506 ᱜᱚᱴᱟᱝ ᱢᱟᱹᱱᱢᱤ ᱠᱚ ᱱᱟᱯᱟᱭ ᱨᱩᱣᱟᱹᱲ ᱟᱠᱟᱱᱟ᱾ ᱱᱤᱛ ᱫᱷᱟᱹᱵᱤᱡ ᱛᱮ ᱚᱸᱰᱮ ᱠᱳᱨᱳᱱᱟ ᱨᱮᱱᱟᱜ ᱜᱩᱴ ᱞᱮᱠᱷᱟ ᱫᱚ 4212 ᱜᱚᱴᱟᱝ ᱯᱚᱡᱤᱴᱤᱵᱷ ᱠᱮᱥᱮᱥ ᱢᱮᱱᱟᱜ ᱟᱠᱟᱫᱟ᱾ ᱡᱷᱟᱲᱠᱷᱚᱸᱰ ᱜᱩᱢᱞᱟ ᱦᱚᱱᱚᱛ ᱴᱚᱴᱷᱟ ᱵᱤᱥᱱᱩᱯᱩᱨ ᱵᱚᱱᱚᱛ ᱨᱮᱭᱟᱜ ᱢᱤᱫᱴᱟᱝ ᱟᱹᱛᱩ ᱨᱮ ᱥᱟᱥᱛᱷᱚ ᱠᱚᱨᱢᱤ ᱠᱚ ᱴᱤᱠᱟ ᱮᱢᱚᱜ ᱞᱟᱹᱜᱤᱫ ᱠᱚ ᱪᱟᱞᱟᱣ ᱞᱮᱱᱟ᱾ ᱩᱱ ᱚᱠᱛᱚ ᱥᱟᱥᱛᱷᱚ ᱠᱚᱨᱢᱤ ᱫᱚᱠᱚ ᱞᱟᱜᱟ ᱦᱚᱪᱚ ᱞᱮᱱᱟ᱾ ᱱᱚᱝᱠᱟ ᱜᱮ ᱟᱨᱦᱚᱸ ᱰᱩᱢᱨᱤ ᱵᱚᱱᱚᱛ ᱵᱤᱨᱜᱟᱸᱣ ᱚᱝᱜᱚᱱᱣᱟᱲᱤ ᱠᱮᱱᱫᱨᱚ ᱨᱮ ᱠᱳᱨᱳᱱᱟ ᱴᱤᱠᱟ ᱮᱢᱚᱜ ᱞᱟᱹᱜᱤᱫ ᱠᱚ ᱪᱟᱞᱟᱣ ᱞᱮᱱᱟ᱾ ᱩᱱ ᱚᱠᱛᱚ ᱦᱚᱸ ᱟᱹᱛᱩ ᱴᱚᱞᱟ ᱨᱮᱱ ᱦᱚᱲ ᱠᱚᱨᱢᱤ ᱠᱚ ᱠᱩᱞᱩᱯ ᱮᱥᱮᱫ ᱞᱮᱫ ᱠᱚᱣᱟ᱾ ᱚᱱᱟᱛᱮ ᱯᱩᱞᱤᱥ ᱚᱱᱟ ᱴᱚᱴᱷᱟ ᱨᱮᱱ ᱯᱮ ᱦᱚᱲ ᱠᱚ ᱮᱨᱮᱥᱴ ᱟᱠᱟᱫ ᱠᱚᱣᱟ᱾ ᱜᱩᱢᱞᱟ ᱦᱚᱱᱚᱛ ᱨᱮ 953 ᱜᱚᱴᱟᱝ ᱟᱹᱛᱩ ᱢᱮᱱᱟᱜ ᱟᱠᱟᱫᱟ᱾ ᱚᱱᱟ ᱠᱚ ᱢᱩᱫᱽᱨᱮ ᱟᱹᱰᱤ ᱜᱚᱴᱟᱝ ᱟᱹᱛᱩ ᱜᱮ ᱱᱚᱣᱟ ᱠᱳᱨᱳᱱᱟ ᱴᱤᱠᱟ ᱠᱚ ᱵᱤᱨᱳᱫᱮᱫ ᱠᱟᱱᱟ᱾ ᱡᱷᱟᱲᱠᱷᱚᱸᱰ ᱯᱚᱱᱚᱛ ᱨᱮᱱᱟᱜ ᱞᱚᱦᱚᱨᱰᱚᱜᱟ ᱦᱚᱱᱚᱛ ᱨᱮ ᱱᱚᱠᱞᱤ ᱯᱷᱤᱝᱜᱟᱨ ᱯᱨᱤᱱᱴ ᱛᱮ ᱯᱷᱟᱭᱡᱟᱞ ᱟᱱᱥᱟᱨᱤ ᱧᱩᱛᱩᱢᱟᱱ ᱢᱤᱫ ᱥᱟᱭᱵᱟᱨ ᱠᱩᱢᱵᱽᱲᱩ ᱟᱨ ᱟᱡ ᱨᱮᱱ ᱡᱚᱴᱟᱣ ᱥᱟᱶ ᱟᱭᱢᱟ ᱦᱚᱲ ᱠᱚ ᱵᱮᱝᱠ ᱮᱠᱟᱣᱩᱱᱴ ᱠᱷᱚᱱ ᱴᱟᱠᱟ ᱠᱚ ᱠᱩᱢᱵᱽᱲᱩᱭᱮᱫ ᱠᱟᱱ ᱛᱟᱦᱮᱸᱫ᱾ ᱚᱱᱟ ᱠᱷᱟᱹᱛᱤᱨ ᱛᱮ ᱥᱮᱱᱦᱟ ᱛᱷᱟᱱᱟ ᱨᱮᱱ ᱯᱩᱞᱤᱥ ᱯᱷᱟᱭᱡᱟᱞ ᱟᱱᱥᱟᱨᱤ ᱥᱟᱶ ᱟᱨᱮ ᱜᱚᱴᱟᱝ ᱥᱟᱭᱵᱟᱨ ᱠᱩᱢᱵᱽᱲᱩ ᱠᱚ ᱮᱨᱮᱥᱴ ᱟᱠᱟᱫ ᱠᱚᱣᱟ᱾ ᱦᱚᱞᱟ ᱡᱷᱟᱲᱠᱷᱚᱸᱰ ᱯᱚᱱᱚᱛ ᱨᱮᱱᱟᱜ ᱞᱳᱦᱚᱨᱰᱚᱜᱟ ᱦᱚᱱᱚᱛ ᱨᱮ ᱢᱮᱱᱟᱜ ᱥᱮᱱᱦᱟ ᱛᱷᱟᱱᱟ ᱨᱤᱱ ᱯᱩᱞᱤᱥ ᱤᱨᱟᱹᱞ ᱜᱚᱴᱟᱝ ᱥᱟᱭᱵᱚᱨ ᱠᱩᱢᱵᱽᱲᱩ ᱠᱚ ᱥᱟᱵ ᱟᱠᱟᱫ ᱠᱚᱣᱟ᱾ ᱥᱟᱭᱵᱚᱨ ᱠᱩᱢᱵᱽᱲᱩ ᱨᱤᱱ ᱢᱟᱥᱴᱟᱨ ᱢᱟᱭᱤᱱᱰ ᱫᱚᱭ ᱦᱩᱭᱩᱜ ᱠᱟᱱᱟ ᱯᱷᱮᱡᱟᱞ ᱟᱱᱥᱟᱨᱤ᱾ PM Awas Yojana, golden card, Ayushman card, PAN card ᱵᱮᱱᱟᱣ ᱨᱮᱱᱟᱝ ᱠᱟᱛᱷᱟ ᱞᱟᱹᱭ ᱠᱟᱛᱮ ᱟᱭᱢᱟ ᱦᱚᱲ ᱴᱷᱮᱱ ᱠᱷᱚᱱ ᱱᱩᱠᱞᱤ ᱯᱷᱤᱝᱜᱟᱨ ᱯᱨᱤᱱᱴ ᱠᱚ ᱠᱟᱞᱮᱠᱴ ᱮᱫ ᱛᱟᱦᱮᱸᱱ᱾ ᱚᱱᱟ ᱛᱟᱭᱚᱢ ᱚᱱᱟ ᱱᱩᱠᱞᱤ ᱯᱷᱤᱝᱜᱟᱨ ᱯᱨᱤᱱᱴ ᱵᱮᱵᱚᱦᱟᱨ ᱠᱟᱛᱮ ᱟᱭᱢᱟ ᱦᱚᱲᱟᱜ ᱵᱮᱝᱠ ᱮᱠᱟᱣᱩᱱᱴ ᱠᱷᱚᱱ ᱟᱹᱰᱤ ᱰᱷᱮᱨ ᱴᱟᱠᱟ ᱠᱚ ᱠᱩᱢᱵᱽᱲᱩ ᱞᱮᱫᱟ᱾ ᱮᱲᱮ ᱦᱚᱪᱚ ᱟᱠᱟᱱ ᱦᱚᱲ ᱠᱚ ᱯᱩᱞᱤᱥ ᱴᱷᱮᱱ ᱠᱚ ᱟᱯᱷᱚᱛ ᱠᱮᱫ ᱯᱚᱨᱮ ᱱᱚᱣᱟ ᱵᱟᱨᱮᱛᱮ ᱥᱟᱭᱵᱚᱨ ᱯᱩᱞᱤᱥ ᱛᱩᱱᱠᱷᱤ ᱛᱚᱞᱟᱥ ᱞᱮᱫᱟ ᱠᱚ ᱟᱨ ᱟᱹᱰᱤ ᱠᱚᱢ ᱫᱤᱱ ᱵᱷᱤᱛᱤᱨ ᱨᱮ ᱚᱨᱡᱚ ᱦᱚᱸᱠᱚ ᱧᱟᱢ ᱞᱮᱫᱟ᱾ ᱱᱩᱠᱩ ᱠᱩᱢᱵᱽᱲᱩ ᱴᱷᱮᱱ ᱠᱷᱚᱱ ᱯᱩᱞᱤᱥ 33 ᱜᱚᱴᱟᱝ ᱱᱩᱠᱞᱤ ᱯᱷᱤᱝᱜᱟᱨ ᱯᱨᱤᱱᱴ, ᱵᱟᱨ ᱜᱚᱴᱟᱝ ᱞᱮᱯᱴᱚᱯ, ᱯᱩᱱ ᱜᱚᱴᱟᱝ ᱢᱳᱵᱟᱭᱤᱞ, ᱢᱤᱫᱴᱟᱝ ᱵᱟᱭᱤᱠ, ᱯᱩᱱ ᱜᱚᱴᱟᱝ ᱯᱟᱥᱵᱩᱠ ᱟᱨ ᱢᱤᱫᱴᱟᱝ ᱵᱟᱭᱳᱢᱮᱴᱨᱤᱠ ᱢᱮᱥᱤᱱ ᱠᱚ ᱡᱚᱵᱚᱛ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛ ᱱᱤᱛ ᱜᱮ ᱧᱟᱢ ᱟᱠᱟᱱᱟ ᱢᱤᱫᱴᱟᱝ ᱢᱟᱨᱟᱝ ᱠᱷᱚᱵᱚᱨ, ᱡᱟᱦᱟᱸ ᱫᱚ ᱯᱮᱴᱨᱳᱞ ᱰᱤᱡᱮᱞ ᱨᱮᱱᱟᱜ ᱟᱨ ᱜᱮᱥ ᱨᱮᱱᱟᱜ ᱜᱚᱱᱚᱝ ᱱᱤᱭᱟᱹ ᱫᱷᱟᱣ ᱫᱚᱦᱲᱟ ᱫᱷᱟᱣ ᱟᱨᱦᱚᱸ ᱵᱟᱹᱲᱛᱤᱭᱮᱱᱟ᱾ ᱵᱟᱰᱟᱭ ᱡᱚᱝ ᱠᱟᱛᱷᱟ ᱠᱟᱱᱟ, ᱡᱟᱦᱟᱸ ᱵᱤᱫᱷᱟᱱ ᱥᱚᱵᱷᱟ ᱵᱟᱪᱷᱱᱟᱣ ᱢᱟᱲᱟᱝ ᱦᱚᱸ ᱱᱚᱝᱠᱟ ᱯᱮᱴᱨᱳᱞ ᱰᱤᱡᱮᱞ ᱨᱮᱱᱟᱜ ᱜᱚᱱᱚᱝ ᱟᱹᱰᱤ ᱵᱟᱹᱲᱛᱤ ᱠᱷᱟᱹᱛᱤᱨ ᱛᱮ ᱟᱭᱢᱟ ᱦᱚᱲ ᱟᱭᱢᱟ ᱞᱮᱠᱟ ᱮᱴᱠᱮᱴᱚᱬᱮ ᱨᱮᱠᱚ ᱯᱟᱲᱟᱣ ᱞᱮᱱᱟ᱾ ᱟᱨ ᱚᱱᱟ ᱠᱷᱟᱹᱛᱤᱨ ᱛᱮᱜᱮ ᱠᱚᱝᱜᱨᱮᱥ ᱯᱟᱨᱴᱤ ᱨᱮᱱ ᱠᱟᱹᱢᱤᱭᱟᱹ ᱠᱚ ᱛᱮᱦᱮᱧ ᱟᱠᱚᱣᱟᱜ ᱵᱤᱨᱳᱫᱷ ᱠᱚ ᱥᱚᱫᱚᱨᱟ, ᱡᱟᱦᱟᱸ ᱛᱤᱱᱟᱹᱜ ᱯᱮᱴᱨᱳᱞ ᱰᱤᱡᱮᱞ ᱯᱟᱢᱯ ᱢᱮᱱᱟᱜ ᱟᱠᱟᱫᱟ ᱚᱱᱟ ᱠᱚ ᱥᱟᱢᱟᱝ ᱨᱮ᱾ ᱵᱟᱰᱟᱭ ᱛᱮᱱᱟᱜ ᱠᱟᱛᱷᱟ ᱠᱟᱱᱟ, ᱱᱚᱣᱟ ᱯᱮᱴᱨᱳᱞ ᱰᱤᱡᱮᱞ ᱟᱨ ᱜᱮᱥ ᱨᱮᱱᱟᱜ ᱜᱚᱱᱚᱝ ᱵᱟᱹᱲᱛᱤᱜ ᱠᱟᱱᱛᱮ ᱢᱟᱹᱱᱢᱤ ᱠᱚ ᱦᱟᱞᱮ ᱰᱟᱞᱮ ᱨᱮᱠᱚ ᱯᱟᱲᱟᱜ ᱠᱟᱱᱟ᱾ ᱟᱨ ᱚᱱᱟ ᱠᱷᱟᱹᱛᱤᱨ ᱛᱮᱜᱮ ᱱᱚᱣᱟ ᱠᱟᱰᱮᱨ ᱠᱚ ᱦᱟᱛᱟᱣ ᱟᱠᱟᱫᱟ, ᱡᱟᱛᱮ ᱢᱟᱹᱱᱢᱤ ᱠᱚᱣᱟᱜ ᱱᱚᱣᱟ ᱮᱴᱠᱮᱴᱚᱬᱮ ᱨᱮ ᱟᱞᱚ ᱠᱚ ᱯᱟᱲᱟᱜ ᱢᱟ᱾ ᱚᱱᱟ ᱠᱷᱟᱹᱛᱤᱨ ᱠᱚᱝᱜᱨᱮᱥ ᱯᱟᱨᱴᱤ ᱨᱮᱱ ᱠᱟᱹᱢᱤᱭᱟᱹ ᱠᱚ ᱛᱮᱦᱮᱧ ᱯᱮᱴᱨᱳᱞ ᱯᱟᱢᱯ ᱥᱟᱢᱟᱝ ᱨᱮ ᱟᱠᱚᱣᱟᱜ ᱵᱤᱨᱳᱫᱷ ᱠᱚ ᱥᱚᱫᱚᱨᱟ᱾ ᱱᱚᱣᱟ ᱫᱚᱦᱲᱟ ᱫᱷᱟᱣ ᱯᱮᱴᱨᱳᱞ ᱰᱤᱡᱮᱞ ᱨᱮᱱᱟᱜ ᱜᱚᱱᱚᱝ ᱟᱨᱦᱚᱸ ᱵᱟᱹᱲᱛᱤ ᱤᱫᱤᱜ ᱠᱟᱱᱟ᱾ ᱚᱱᱟ ᱠᱷᱟᱹᱛᱤᱨ ᱛᱮ ᱫᱤᱥᱚᱢ ᱨᱮᱱ ᱟᱭᱢᱟ ᱢᱟᱹᱱᱢᱤ ᱠᱚ ᱮᱴᱠᱮᱴᱚᱬᱮ ᱨᱮᱠᱚ ᱯᱟᱲᱟᱜ ᱠᱟᱱᱟ᱾ ᱚᱱᱟ ᱠᱷᱟᱹᱛᱤᱨ ᱥᱚᱨᱠᱟᱨ ᱵᱤᱨᱩᱫᱽ ᱨᱮ ᱟᱠᱚ ᱛᱮᱦᱮᱧ ᱯᱮᱴᱨᱳᱞ ᱯᱟᱢᱯ ᱥᱟᱢᱟᱝ ᱨᱮ ᱠᱚᱝᱜᱨᱮᱥ ᱯᱟᱨᱴᱤ ᱨᱮᱱ ᱠᱟᱹᱢᱤᱭᱟᱹ ᱠᱚ ᱛᱮᱦᱮᱧ ᱟᱠᱚᱣᱟᱜ ᱵᱤᱨᱳᱫᱷ ᱠᱚ ᱥᱚᱫᱚᱨᱟ᱾ ᱟᱠᱚᱣᱟᱜ ᱢᱮᱱ ᱫᱚ ᱯᱮᱴᱨᱳᱞ, ᱰᱤᱡᱮᱞ ᱟᱨ ᱜᱮᱥ ᱨᱮᱱᱟᱜ ᱜᱚᱱᱚᱝ ᱠᱚᱢᱚᱜ ᱢᱟ, ᱡᱟᱦᱟᱸᱛᱮ ᱥᱟᱱᱟᱢ ᱢᱟᱹᱱᱢᱤ ᱟᱠᱚᱣᱟᱜ ᱡᱤᱭᱚᱱ ᱨᱮ ᱵᱷᱟᱜᱮ ᱴᱷᱤᱠ ᱠᱚ ᱠᱷᱟᱸᱰᱟᱣ ᱫᱟᱲᱮᱭᱟᱜ ᱢᱟ ᱟᱨ ᱮᱴᱠᱮᱴᱚᱬᱮ ᱨᱮ ᱟᱞᱚ ᱠᱚ ᱯᱟᱲᱟᱜ ᱢᱟ, ᱚᱱᱟ ᱥᱮᱫ ᱡᱟᱛᱮ ᱥᱚᱨᱠᱟᱨᱮ ᱢᱮᱫ ᱞᱩᱛᱩᱨᱟᱜ ᱢᱟ ᱟᱨ ᱱᱚᱣᱟ ᱜᱚᱱᱚᱝ ᱠᱚᱢᱚᱜ ᱢᱟ᱾ ᱡᱟᱦᱟᱸ ᱞᱮᱠᱟ ᱯᱩᱭᱞᱩ ᱫᱷᱟᱣ ᱱᱚᱣᱟ ᱯᱮᱴᱨᱳᱞ, ᱰᱤᱡᱮᱞ ᱟᱨ ᱜᱮᱥ ᱨᱮᱱᱟᱜ ᱜᱚᱱᱚᱝ ᱵᱟᱹᱲᱛᱤ ᱞᱮᱱᱟ, ᱚᱱᱟ ᱠᱷᱟᱹᱛᱤᱨ ᱢᱟᱹᱱᱢᱤ ᱠᱚ ᱟᱭᱢᱟ ᱞᱮᱠᱟᱱ ᱮᱴᱠᱮᱴᱚᱬᱮ ᱨᱮᱠᱚ ᱯᱟᱲᱟᱣ ᱠᱟᱱᱟ᱾ ᱫᱚᱦᱲᱟ ᱛᱮ ᱱᱚᱝᱠᱟᱱ ᱮᱴᱠᱮᱴᱚᱬᱮ ᱨᱮ ᱟᱞᱚ ᱠᱚ ᱯᱟᱲᱟᱜ ᱢᱟ, ᱚᱱᱟ ᱠᱷᱟᱹᱛᱤᱨ ᱜᱮ ᱠᱚᱝᱜᱨᱮᱥ ᱠᱟᱹᱢᱤᱭᱟᱹ ᱠᱚ ᱱᱚᱣᱟ ᱯᱟᱹᱣᱲᱤ ᱠᱚ ᱞᱟᱦᱟ ᱟᱠᱟᱫᱟ᱾ ᱱᱤᱛ ᱵᱚᱱ ᱧᱮᱞᱟ ᱟᱨᱦᱚᱸ ᱞᱟᱦᱟ ᱥᱮᱱᱟᱜ ᱠᱷᱚᱵᱚᱨ ᱠᱚ᱾ ᱡᱚᱢᱢᱩ ᱠᱟᱥᱢᱤᱨ ᱨᱮᱱᱟᱜ ᱥᱨᱤᱱᱚᱜᱚᱨ ᱨᱮ ᱯᱩᱭᱞᱩ ᱡᱤᱵᱽᱡᱤᱭᱟᱹᱞᱤ ᱨᱤᱥᱟᱨᱪ ᱥᱮᱱᱴᱟᱨ ᱫᱷᱟᱪᱤᱜᱟᱢ ᱱᱮᱥᱱᱟᱞ ᱯᱟᱨᱠ ᱟᱨ ᱠᱤᱪᱷᱩ ᱫᱤᱱ ᱢᱩᱫᱽ ᱨᱮᱜᱮ ᱠᱚ ᱩᱰᱷᱟᱹᱣ ᱥᱟᱹᱜᱩᱱᱟ᱾ ᱪᱮᱫᱟᱜ ᱥᱮ ᱱᱚᱣᱟ ᱯᱟᱨᱠ ᱫᱚ ᱡᱚᱢᱢᱩ ᱠᱟᱥᱢᱤᱨ ᱨᱮᱱᱟᱜ ᱡᱷᱚᱛᱚ ᱠᱷᱚᱱ ᱡᱟᱹᱥᱛᱤ ᱦᱚᱲ ᱠᱩᱥᱤᱭᱟᱱ ᱴᱷᱟᱶ ᱠᱚ ᱢᱩᱫᱽ ᱨᱮ ᱢᱤᱫᱴᱟᱝ ᱠᱟᱱᱟ᱾ ᱟᱨ ᱱᱚᱣᱟ ᱱᱮᱥᱱᱟᱞ ᱯᱟᱨᱠ ᱨᱮ ᱱᱟᱱᱟ ᱦᱩᱱᱟᱹᱨ ᱡᱤᱵᱽᱡᱤᱭᱟᱹᱞᱤ ᱠᱚ ᱢᱮᱱᱟᱜ ᱠᱚᱣᱟ, ᱡᱮᱞᱮᱠᱟ ᱡᱤᱞ ᱡᱟᱝᱠᱟᱨ, ᱛᱟᱹᱨᱩᱵ, ᱵᱟᱱᱟ, ᱟᱨᱦᱚᱸ ᱟᱭᱢᱟ ᱞᱮᱠᱟᱱ ᱡᱤᱵᱽᱡᱤᱭᱟᱹᱞᱤ᱾ ᱚᱱᱟ ᱥᱟᱶᱛᱮ ᱟᱭᱢᱟ ᱞᱮᱠᱟᱱ ᱪᱮᱬᱮ ᱪᱩᱯᱲᱤ ᱦᱚᱸ ᱢᱮᱱᱟᱜ ᱠᱚᱣᱟ᱾ ᱣᱟᱭᱤᱞᱰ ᱞᱟᱭᱤᱯᱷ ᱚᱛᱷᱚᱨᱤᱴᱤ 6 ᱥᱮᱨᱢᱟ ᱢᱟᱲᱟᱝ ᱢᱤᱫᱴᱟᱝ ᱵᱤᱞᱰᱤᱝ ᱨᱤᱥᱟᱨᱪ ᱥᱮᱱᱴᱟᱨ ᱨᱮᱠᱚ ᱵᱚᱫᱚᱞ ᱟᱠᱟᱫᱟ᱾ ᱱᱚᱣᱟ ᱵᱤᱞᱰᱤᱝ ᱫᱚ ᱢᱤᱫ ᱚᱠᱛᱚ ᱵᱷᱤᱰᱤ ᱫᱚᱦᱚ ᱨᱮᱱᱟᱜ ᱯᱷᱟᱨᱢ ᱛᱟᱦᱮᱸ ᱠᱟᱱᱟ᱾ ᱱᱚᱣᱟ ᱨᱤᱥᱟᱨᱪ ᱥᱮᱱᱴᱟᱨ ᱨᱮ ᱵᱤᱨ ᱨᱮᱱ ᱡᱤᱭᱟᱹᱞᱤ ᱠᱚ ᱪᱮᱛᱟᱱ ᱨᱮ ᱟᱹᱰᱤ ᱞᱮᱠᱟᱱ ᱠᱷᱚᱸᱫᱽᱨᱚᱝ ᱠᱚ ᱠᱚᱨᱟᱣ ᱫᱟᱲᱮᱭᱟᱜᱼᱟ ᱠᱷᱚᱸᱫᱽᱨᱚᱝᱤᱭᱟᱹ ᱠᱚ᱾ ᱟᱹᱰᱤ ᱞᱚᱜᱚᱱ ᱱᱚᱣᱟ ᱨᱤᱥᱟᱨᱪ ᱥᱮᱱᱴᱟᱨ ᱡᱷᱤᱡ ᱥᱟᱹᱜᱩᱱᱚᱜ ᱞᱟᱹᱜᱤᱫᱚᱜᱼᱟ᱾ रहेगा Wildlife Research cum Training Institute, हमारी रियासत में पहला एक सेंटर रहेगा। इसका मुद्दा और मकसद हमारे डिपार्टमेंट का पीछे ये बुनियादी मकसद ये बनाने का था कि जो भी हमारा फ्रंट लाइन स्टाफ है, रिसर्चर्स हैं, related with the wildlife, उनके लिए एक ऐसा मखसूस सेंटर किया जाए जहाँ पे उनको ट्रेन किया जाए। तो ये बहुत अच्छा कदम है, जो भी आएगा उधर ट्रेनिंग के लिए, इसके लिए अच्छी जगह है। बहुत ज़रूरी था, क्योंकि इससे पहले यहाँ कोई ऐसा ट्रेनिंग इंस्टीट्यूट नहीं था, तो अब ये बन गया तो सबके लिए बहुत अच्छा है। ᱛᱟᱞᱢᱟ ᱢᱚᱱᱛᱨᱤ ᱚᱨᱡᱩᱱ ᱢᱩᱱᱰᱟ ᱞᱟᱹᱭ ᱟᱠᱟᱫᱟᱭ, ᱠᱳᱨᱳᱱᱟ ᱟᱡᱟᱨ ᱨᱮᱭᱟᱜ ᱴᱤᱠᱟ ᱡᱟᱛᱮ ᱡᱷᱚᱛᱚ ᱦᱚᱲ ᱠᱚ ᱦᱟᱛᱟᱣ ᱢᱟ ᱟᱨ ᱟᱞᱚ ᱠᱚ ᱵᱚᱛᱚᱨᱚᱜ ᱢᱟ, ᱪᱮᱫᱟᱜ ᱥᱮ ᱫᱤᱥᱚᱢ ᱨᱮᱱ ᱵᱤᱜᱽᱜᱟᱱᱤ ᱠᱚ ᱟᱹᱰᱤ ᱠᱷᱚᱸᱫᱽᱨᱚᱝ ᱠᱟᱛᱮ ᱱᱚᱣᱟ ᱠᱳᱨᱳᱱᱟ ᱵᱷᱮᱠᱥᱤᱱ ᱠᱚ ᱛᱮᱭᱟᱨ ᱟᱠᱟᱫᱟ᱾ ᱚᱱᱟ ᱦᱟᱛᱟᱣ ᱞᱮᱠᱷᱟᱱ ᱦᱚᱲᱢᱚ ᱨᱮᱭᱟᱜ ᱱᱟᱯᱟᱭ ᱦᱩᱭᱩᱜᱼᱟ, ᱵᱟᱹᱲᱤᱡ ᱫᱚ ᱵᱟᱝ ᱦᱩᱭᱩᱜᱼᱟ᱾ ᱩᱱᱤ ᱫᱚ ᱟᱨᱦᱚᱸᱭ ᱞᱟᱹᱭ ᱟᱠᱟᱫᱟ, ᱫᱤᱥᱚᱢ ᱨᱮᱱ ᱟᱹᱰᱤ ᱜᱟᱱ ᱦᱚᱲ ᱠᱳᱨᱳᱱᱟ ᱴᱤᱠᱟ ᱵᱟᱝ ᱠᱚ ᱦᱟᱛᱟᱣ ᱮᱫᱟ, ᱪᱮᱫᱟᱜ ᱥᱮ ᱠᱤᱪᱷᱩ ᱜᱟᱱ ᱦᱚᱲ ᱥᱚᱢᱟᱡᱽ ᱨᱮᱱᱟᱜ ᱥᱚᱢᱟᱡᱽ ᱨᱮ ᱢᱮᱱᱟᱜ ᱟᱠᱟᱫ ᱠᱚᱣᱟ, ᱡᱟᱦᱟᱸᱭ ᱫᱚ ᱦᱚᱲ ᱵᱷᱩᱞ ᱠᱚ ᱵᱩᱡᱷᱟᱹᱣᱮᱫ ᱠᱚᱣᱟ᱾ ᱱᱚᱣᱟ ᱫᱚ ᱮᱠᱟᱞ ᱜᱮ ᱵᱟᱭ ᱴᱷᱤᱠᱟ᱾ ᱠᱳᱨᱳᱱᱟ ᱟᱡᱟᱨ ᱦᱚᱲᱢᱚ ᱞᱟᱹᱜᱤᱫ ᱛᱤᱱᱟᱹᱜ ᱞᱟᱹᱠᱛᱤᱭᱟᱱ ᱠᱟᱱᱟ, ᱚᱱᱟ ᱥᱟᱱᱟᱢ ᱢᱟᱹᱱᱢᱤ ᱵᱩᱡᱷᱟᱹᱣ ᱞᱟᱹᱠᱛᱤ ᱠᱟᱱᱟ ᱟᱨ ᱠᱳᱨᱳᱱᱟ ᱴᱤᱠᱟ ᱦᱟᱛᱟᱣ ᱫᱚ ᱮᱠᱟᱞ ᱜᱮ ᱞᱟᱹᱠᱛᱤ ᱠᱟᱱᱟ᱾ ᱱᱤᱭᱟᱹ ᱫᱷᱟᱣ ᱡᱟᱹᱯᱩᱫ ᱟᱭᱢᱟ ᱴᱚᱴᱷᱟ ᱨᱮᱜᱮ ᱥᱮᱴᱮᱨ ᱟᱠᱟᱱᱟ, ᱡᱟᱦᱟᱸ ᱞᱮᱠᱟ ᱠᱮᱨᱟᱞᱟ ᱨᱮ ᱯᱩᱭᱞᱩ ᱨᱮᱜᱮ ᱥᱮᱴᱮᱨ ᱟᱠᱟᱱᱟ ᱟᱨ ᱚᱱᱠᱟ ᱜᱮ ᱠᱤᱪᱷᱩ ᱫᱤᱱ ᱢᱟᱲᱟᱝ ᱢᱩᱢᱵᱟᱭ ᱨᱮᱦᱚᱸ ᱥᱮᱴᱮᱨ ᱟᱠᱟᱱᱟ᱾ ᱟᱨ ᱧᱮᱞ ᱧᱟᱢᱮᱱᱟ ᱯᱟᱨᱚᱢᱮᱱ ᱧᱤᱫᱟᱹ ᱫᱤᱞᱞᱤ ᱨᱮᱦᱚᱸ ᱱᱚᱣᱟ ᱫᱟᱜ ᱡᱟᱹᱲᱤ ᱥᱮᱴᱮᱨ ᱟᱠᱟᱱᱟ, ᱡᱟᱦᱟᱸ ᱠᱚᱛᱮ ᱦᱚᱨ ᱰᱟᱦᱟᱨ ᱨᱮ ᱟᱹᱰᱤ ᱜᱟᱹᱰᱤ ᱠᱚ ᱦᱤᱡᱩᱜ ᱥᱮᱱᱚᱜ ᱨᱮ ᱟᱭᱢᱟ ᱞᱮᱠᱟᱱ ᱮᱴᱠᱮᱴᱚᱬᱮ ᱧᱮᱞ ᱧᱟᱢᱚᱜ ᱠᱟᱱᱟ ᱟᱨ ᱢᱟᱹᱱᱢᱤ ᱠᱚᱦᱚᱸ ᱵᱟᱦᱨᱮ ᱛᱮ ᱵᱟᱝ ᱠᱚ ᱩᱰᱩᱠ ᱫᱟᱲᱮᱭᱟᱜ ᱠᱟᱱᱟ᱾ ᱫᱤᱱᱟᱹᱢ ᱫᱤᱱ ᱠᱟᱹᱢᱤ ᱨᱮ ᱢᱟᱹᱱᱢᱤ ᱡᱤᱭᱚᱱ ᱨᱮ ᱟᱭᱢᱟ ᱞᱮᱠᱟ ᱮᱴᱠᱮᱴᱚᱬᱮ ᱥᱤᱨᱡᱟᱹᱜ ᱠᱟᱱᱟ᱾ ᱥᱟᱹᱨᱫᱤ ᱢᱟᱦᱟ ᱦᱤᱞᱳᱜ ᱯᱚᱥᱪᱤᱢ ᱵᱟᱝᱞᱟ ᱨᱮᱭᱟᱜ ᱫᱚᱠᱠᱷᱤᱱ 24 ᱯᱚᱨᱜᱚᱱᱟ ᱥᱟᱜᱚᱨ ᱵᱚᱱᱚᱛ ᱢᱩᱲᱤ ᱜᱟᱝᱱᱟᱹᱭ ᱨᱮ ᱢᱤᱫᱴᱟᱝ ᱦᱚᱭ ᱵᱟᱹᱨᱰᱩ ᱨᱟᱠᱟᱵ ᱞᱮᱱᱟ᱾ ᱚᱱᱟ ᱧᱮᱞ ᱠᱟᱛᱮ ᱦᱚᱲ ᱠᱚ ᱦᱟᱦᱟᱲᱟᱭᱮᱱᱟ᱾ ᱚᱱᱟ ᱦᱚᱭ ᱵᱟᱹᱨᱰᱩ ᱡᱟᱦᱟᱸᱭ ᱠᱚ ᱧᱮᱞ ᱞᱮᱫ ᱛᱟᱦᱮᱸᱫ, ᱩᱱᱠᱩ ᱫᱚ ᱟᱹᱰᱤ ᱜᱮᱠᱚ ᱵᱚᱛᱚᱨ ᱞᱮᱱᱟ᱾ ᱵᱟᱹᱨᱰᱩ ᱨᱟᱠᱟᱵ ᱚᱠᱛᱚ ᱫᱟᱜ ᱫᱚ ᱱᱟᱹᱭ ᱠᱷᱚᱱ 20 ᱯᱷᱤᱴ ᱩᱥᱩᱞ ᱨᱟᱠᱟᱵ ᱞᱮᱱᱟ᱾ ᱚᱱᱟ ᱠᱟᱛᱷᱟ ᱵᱟᱰᱟᱭ ᱧᱟᱢ ᱠᱟᱛᱮ ᱟᱹᱰᱤ ᱦᱚᱲ ᱧᱮᱧᱮᱞ ᱠᱚ ᱪᱟᱞᱟᱣ ᱞᱮᱱᱟ᱾ ᱱᱚᱣᱟ ᱦᱚᱭ ᱵᱟᱹᱨᱰᱩ ᱨᱮᱱᱟᱜ ᱵᱷᱤᱰᱤᱭᱳ ᱥᱳᱥᱟᱞ ᱢᱤᱰᱤᱭᱟ ᱨᱮ ᱵᱟᱹᱨᱰᱩ ᱞᱮᱠᱟ ᱚᱴᱟᱝᱚᱜ ᱠᱟᱱᱟ᱾ ᱱᱤᱛ ᱵᱚᱱ ᱧᱮᱞᱟ ᱨᱟᱭᱜᱚᱸᱡᱽ ᱥᱟᱶᱛᱮ ᱥᱩᱨ ᱥᱟᱺᱜᱤᱧ ᱢᱟᱨᱟᱝ ᱵᱟᱡᱟᱨ ᱠᱚᱨᱮᱱᱟᱜ ᱦᱚᱭ ᱦᱤᱸᱥᱤᱫ ᱨᱮᱱᱟᱜ ᱠᱷᱚᱵᱚᱨ᱾ ᱨᱟᱭᱜᱚᱸᱡᱽ ᱨᱮᱱᱟᱜ minimum temperature 28 degree Celsius, humidity 86%᱾ Kolkata ᱨᱮᱱᱟᱜ minimum temperature 30 degree Celsius, humidity 78%᱾ Ranchi ᱨᱮᱱᱟᱜ minimum temperature 26 degree Celsius, humidity 83%᱾ Bhubaneswar ᱨᱮᱱᱟᱜ minimum temperature 30 degree Celsius, humidity 69%᱾ Delhi ᱨᱮᱱᱟᱜ minimum temperature 31 degree Celsius, humidity 63%᱾ ᱢᱩᱢᱵᱟᱭ ᱨᱮᱱᱟᱜ ᱢᱤᱱᱤᱢᱟᱢ ᱴᱮᱢᱯᱟᱨᱮᱪᱟᱨ 26 ᱰᱤᱜᱽᱨᱤ ᱥᱮᱞᱥᱤᱭᱟᱥ, ᱦᱤᱭᱩᱢᱤᱰᱤᱴᱤ 94%᱾ ᱵᱮᱝᱜᱟᱞᱳᱨ ᱨᱮᱱᱟᱜ ᱢᱤᱱᱤᱢᱟᱢ ᱴᱮᱢᱯᱟᱨᱮᱪᱟᱨ 22 ᱰᱤᱜᱽᱨᱤ ᱥᱮᱞᱥᱤᱭᱟᱥ, ᱦᱤᱭᱩᱢᱤᱰᱤᱴᱤ 86%᱾ ᱦᱟᱭᱫᱨᱟᱵᱟᱫ ᱨᱮᱱᱟᱜ ᱢᱤᱱᱤᱢᱟᱢ ᱴᱮᱢᱯᱟᱨᱮᱪᱟᱨ 25 ᱰᱤᱜᱽᱨᱤ ᱥᱮᱞᱥᱤᱭᱟᱥ, ᱦᱤᱭᱩᱢᱤᱰᱤᱴᱤ 83%᱾ ᱱᱤᱛ ᱵᱚᱱ ᱧᱮᱞᱟ ᱠᱷᱮᱞᱚᱸᱰ ᱠᱷᱚᱵᱚᱨ᱾ ᱡᱩᱞᱟᱭ ᱪᱟᱸᱫᱚ ᱨᱮᱱᱟᱜ 13 ᱢᱟᱹᱦᱤᱛ ᱠᱷᱚᱱ 25 ᱢᱟᱹᱦᱤᱛ ᱫᱷᱟᱹᱵᱤᱡ ᱥᱨᱤᱞᱚᱝᱠᱟ ᱨᱮ ᱣᱟᱱ ᱰᱮ ᱤᱱᱴᱟᱨᱱᱮᱥᱱᱟᱞ ᱟᱨ T20 international series ᱠᱷᱮᱞ ᱠᱚ ᱪᱟᱞᱟᱜ ᱞᱟᱹᱜᱤᱫᱚᱜᱼᱟ ᱤᱱᱰᱤᱭᱟᱱ ᱠᱨᱤᱠᱮᱴ ᱴᱤᱢ᱾ ᱱᱚᱣᱟ ᱥᱤᱨᱤᱡᱽ ᱨᱮ ᱥᱤᱠᱷᱚᱨ ᱫᱷᱟᱣᱟᱱ ᱠᱮᱯᱴᱮᱱ ᱮ ᱛᱟᱦᱮᱱᱟ᱾ ᱥᱨᱤᱞᱚᱝᱠᱟ ᱨᱮ ᱯᱮᱭᱟ ᱣᱟᱱ ᱰᱮ ᱤᱱᱴᱟᱨᱱᱮᱥᱱᱟᱞ ᱥᱤᱨᱤᱡᱽ ᱟᱨ ᱯᱮᱭᱟ T20 international series ᱠᱚ ᱠᱷᱮᱞ ᱞᱟᱹᱜᱤᱫ ᱤᱱᱰᱤᱭᱟᱱ ᱠᱨᱤᱠᱮᱴ ᱴᱤᱢ᱾ ᱚᱱᱟ ᱞᱟᱹᱜᱤᱫ ᱥᱠᱣᱟᱰ ᱠᱚ ᱛᱮᱭᱟᱨ ᱠᱮᱫᱟ All India Senior Selection Committee᱾ Team ᱨᱤᱱᱤᱡ ᱠᱮᱯᱴᱮᱱ ᱦᱩᱭ ᱠᱟᱱᱟᱭ ᱳᱯᱮᱱᱤᱝ ᱵᱮᱴᱥᱢᱮᱱ ᱥᱤᱠᱷᱚᱨ ᱫᱷᱟᱣᱟᱱ ᱟᱨ ᱵᱷᱟᱭᱤᱥ ᱠᱮᱯᱴᱮᱱ ᱮ ᱦᱩᱭ ᱠᱟᱱᱟᱭ ᱯᱮᱥᱟᱨ ᱵᱷᱩᱵᱽᱱᱮᱥᱣᱚᱨ ᱠᱩᱢᱟᱨ᱾ ᱡᱷᱚᱛᱚ ᱢᱮᱪ ᱜᱮ ᱠᱚᱞᱚᱢᱵᱳ ᱨᱮᱱᱟᱜ R Premadasa international cricket stadium ᱨᱮ ᱦᱩᱭᱩᱜᱼᱟ᱾ ᱤᱱᱰᱤᱭᱟ ᱨᱤᱱᱤᱡ ᱢᱟᱨᱮ ᱠᱮᱯᱴᱮᱱ ᱟᱨ ᱱᱮᱥᱱᱟᱞ ᱠᱨᱤᱠᱮᱴ ᱮᱠᱟᱰᱮᱢᱤ ᱨᱤᱱᱤᱡ ᱠᱟᱨᱮᱱᱴ ᱦᱮᱰ ᱨᱟᱦᱩᱞ ᱫᱨᱟᱵᱤᱰ ᱱᱚᱣᱟ ᱥᱤᱨᱤᱡᱽ ᱨᱮ ᱠᱳᱪ ᱮ ᱛᱟᱦᱮᱱᱟ᱾ ᱤᱝᱞᱮᱱᱰ ᱨᱮ ᱣᱟᱨᱞᱰ ᱴᱮᱥᱴ ᱪᱟᱢᱯᱤᱭᱟᱱᱥᱤᱯ ᱨᱮᱱᱟᱜ ᱯᱷᱟᱭᱱᱟᱞ ᱨᱮ ᱤᱱᱰᱤᱭᱟ ᱨᱮᱱ ᱡᱟᱦᱟᱸᱭ ᱠᱷᱮᱞᱳᱰᱤᱭᱟᱹ ᱠᱚ ᱠᱷᱮᱞᱟ, ᱩᱱᱠᱩ ᱚᱠᱚᱭ ᱦᱚᱸ ᱱᱚᱣᱟ ᱥᱤᱨᱤᱡᱽ ᱨᱮ ᱵᱟᱠᱚ ᱛᱟᱦᱮᱱᱟ᱾ ᱡᱟᱦᱟᱸᱭ ᱴᱤᱢ ᱨᱮ ᱢᱮᱱᱟᱜ ᱠᱚᱣᱟ, ᱩᱱᱠᱩ ᱫᱚ ᱥᱤᱠᱷᱚᱨ ᱫᱷᱟᱣᱟᱱ, ᱯᱨᱤᱛᱷᱵᱤ ᱥᱚ, ᱫᱮᱵᱫᱚᱛ ᱯᱟᱰᱤᱠᱟᱞ, ᱨᱤᱛᱩᱨᱟᱡᱽ ᱜᱟᱭᱠᱣᱟᱰ, ᱥᱩᱨᱭᱟ ᱠᱩᱢᱟᱨ ᱭᱟᱫᱚᱵ, ᱢᱚᱱᱤᱥ ᱯᱟᱱᱰᱮ, ᱦᱟᱨᱫᱤᱠ ᱯᱟᱱᱰᱤᱭᱟ, ᱱᱤᱛᱤᱥ ᱨᱟᱱᱟ, ᱤᱥᱟᱱ ᱠᱤᱥᱟᱱ, ᱥᱚᱧᱡᱩ ᱥᱮᱢᱥᱚᱱ, ᱭᱩᱡᱵᱮᱱᱫᱨᱚ ᱪᱟᱦᱟᱞ, ᱨᱟᱦᱩᱞ ᱪᱟᱦᱟᱨ, ᱠᱨᱤᱥᱱᱟᱯᱯᱟ ᱜᱳᱛᱟᱢ, ᱠᱨᱩᱱᱟᱞ ᱯᱟᱱᱰᱤᱭᱟ, ᱠᱩᱞᱫᱤᱯ ᱭᱟᱫᱚᱵ, ᱵᱚᱨᱩᱱ ᱪᱚᱠᱨᱚᱵᱚᱨᱛᱤ, ᱵᱷᱩᱵᱽᱱᱮᱥᱣᱚᱨ ᱠᱩᱢᱟᱨ, ᱫᱤᱯᱚᱠ ᱪᱟᱦᱟᱨ, ᱱᱚᱵᱫᱤᱯ ᱥᱟᱭᱱᱤ ᱟᱨ ᱪᱮᱛᱚᱱ ᱥᱟᱠᱟᱨᱤᱭᱟ᱾ ᱧᱮᱞ ᱠᱮᱫᱟ ᱵᱚᱱ ᱱᱤᱛ ᱫᱷᱟᱹᱵᱤᱡ ᱛᱮ ᱧᱟᱢ ᱟᱠᱟᱱ ᱥᱟᱱᱟᱢ ᱢᱟᱨᱟᱝ ᱠᱷᱚᱵᱚᱨ ᱠᱚ᱾ ᱢᱮᱱᱠᱷᱟᱱ ᱱᱤᱛᱚᱜ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱡᱚᱯᱲᱟᱣ ᱟᱠᱟ ᱜᱮ ᱛᱟᱦᱮᱱ ᱯᱮ᱾ ᱢᱟ ᱮᱱᱠᱷᱟᱱ ᱡᱚᱦᱟᱨ᱾